ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ᱾ ᱯᱷᱟᱭᱱᱟᱞᱤ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱤᱧ ᱱᱚᱰᱮ ᱢᱤᱱᱟᱹᱧᱟ ᱯᱟᱯᱤᱛᱟ ᱵᱟᱜᱟᱱ ᱨᱮ᱾ ᱟᱨ ᱱᱤᱛ ᱫᱚ ᱦᱟᱸᱜ ᱱᱚᱣᱟ ᱯᱟᱯᱤᱛᱟ ᱵᱟᱜᱟᱱ ᱨᱮ ᱜᱷᱟᱥ ᱢᱮᱱᱟᱜᱼᱟ, ᱱᱚᱜᱼᱚᱭ ᱱᱚᱣᱟ ᱠᱚ, ᱱᱚᱜᱼᱚᱭ ᱱᱚᱣᱟ ᱠᱚᱧ ᱜᱮᱫ ᱥᱟᱯᱷᱟᱭᱟ᱾ ᱛᱮᱦᱮᱧ ᱫᱚ ᱱᱚᱣᱟ ᱯᱟᱯᱤᱛᱟ ᱵᱟᱜᱟᱱ ᱨᱮᱜᱮᱧ ᱠᱟᱹᱢᱤᱭᱟ ᱤᱧ ᱫᱚ᱾ ᱱᱚᱜᱼᱚᱭ ᱯᱮ ᱧᱮᱞᱮᱫ ᱠᱟᱱ ᱜᱮᱭᱟ ᱱᱚᱝᱠᱟ ᱛᱮ᱾ ᱟᱨ ᱜᱷᱟᱥ ᱵᱟᱲᱟᱣ ᱠᱟᱱᱟ, ᱟᱫᱚ ᱢᱮᱥᱤᱱ ᱛᱮᱜᱮᱧ ᱜᱮᱫ ᱥᱟᱯᱷᱟᱭᱟ᱾ ᱱᱚᱜᱼᱚ ᱱᱚᱝᱠᱟ ᱜᱷᱟᱥ ᱱᱚᱰᱮ ᱯᱮ ᱧᱮᱞᱮᱫ ᱠᱟᱱ ᱜᱮᱭᱟ ᱯᱮ᱾ ᱟᱨ ᱱᱤᱛᱚᱜ ᱢᱮᱥᱤᱱ ᱠᱚ ᱵᱟᱹᱧ ᱟᱹᱜᱩ ᱟᱠᱟᱫᱟ, ᱚᱱᱟ ᱜᱷᱟᱥ ᱜᱮᱫ ᱢᱮᱥᱤᱱ ᱢᱮᱱᱟᱜᱼᱟ ᱟᱹᱰᱤ ᱢᱚᱡᱽ, ᱚᱱᱟᱛᱮ ᱟᱹᱰᱤ ᱢᱚᱡᱽ ᱜᱮᱫ ᱥᱟᱯᱷᱟᱜᱼᱟ, ᱜᱚᱜ ᱦᱩᱭᱩᱜᱼᱟ᱾ ᱛᱚ ᱴᱷᱤᱠ ᱜᱮᱭᱟ, ᱢᱮᱥᱤᱱ ᱤᱧ ᱟᱹᱜᱩ ᱞᱟᱹᱜᱤᱫ ᱱᱚᱜᱼᱚᱭ ᱤᱧ ᱪᱟᱞᱟᱜ ᱠᱟᱱᱟ ᱱᱤᱛᱚᱜ᱾ ᱚᱱᱛᱮ ᱨᱮ ᱢᱤᱫᱴᱮᱡ ᱨᱩᱢ ᱢᱮᱱᱟᱜᱼᱟ, ᱚᱸᱰᱮ ᱜᱮ ᱢᱮᱥᱤᱱ ᱫᱚᱦᱚ ᱦᱩᱭ ᱠᱟᱱᱟ᱾ ᱟᱨ ᱯᱷᱟᱭᱱᱟᱞᱤ ᱜᱟᱛᱮ ᱠᱚ, ᱱᱚᱜᱼᱚᱭ ᱯᱮ ᱧᱮᱞᱮᱫ ᱠᱟᱱ ᱜᱮᱭᱟ ᱚᱲᱟᱜ, ᱱᱚᱣᱟ ᱚᱲᱟᱜ, ᱱᱚᱜᱼᱚ ᱱᱚᱣᱟᱴᱟᱜ ᱨᱩᱢ, ᱱᱚᱜᱼᱚᱭ ᱯᱮ ᱧᱮᱞᱮᱫ ᱠᱟᱱ ᱱᱚᱣᱟᱴᱟᱜ ᱨᱩᱢ ᱨᱮ ᱢᱮᱥᱤᱱᱤᱧ ᱫᱚᱦᱚ ᱠᱟᱫᱟ᱾ ᱟᱨ ᱱᱤᱛᱚᱜ ᱤᱧ ᱩᱰᱩᱠ ᱞᱟᱹᱜᱤᱫ ᱢᱮᱥᱤᱱ᱾ ᱟᱨ ᱱᱚᱸᱰᱮ ᱫᱚ ᱯᱩᱨᱟᱹ ᱱᱚᱣᱟ ᱫᱚ ᱜᱷᱟᱥ ᱨᱚᱦᱚᱭ ᱠᱟᱫᱟᱞᱮ ᱱᱚᱜᱼᱚᱭ ᱱᱚᱣᱟ ᱚᱲᱟᱜ ᱥᱟᱢᱱᱮ ᱨᱮ, ᱱᱚᱜᱼᱚ ᱱᱚᱝᱠᱟ᱾ ᱟᱨ ᱚᱱᱮ ᱚᱱᱠᱟ ᱚᱱᱛᱮ ᱫᱚ ᱜᱚᱴᱟ ᱵᱟᱜᱟᱱ ᱠᱟᱱᱟ, ᱱᱚᱣᱟ ᱱᱟᱠᱷᱟ ᱫᱚ ᱱᱟᱹᱨᱤᱭᱟᱹᱲ ᱵᱟᱜᱟᱱ ᱠᱟᱱᱟ ᱱᱚᱜᱼᱚᱭ᱾ ᱟᱨ ᱱᱚᱜᱼᱚᱭ ᱱᱟ ᱚᱸᱰᱮ ᱨᱩᱢ ᱦᱟᱸᱜ ᱤᱧ ᱡᱷᱤᱡ ᱮᱫᱟ ᱱᱟᱦᱟᱜ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ, ᱱᱚᱣᱟ ᱫᱚ ᱫᱟᱠᱟᱭ ᱚᱲᱟᱜ ᱠᱟᱱᱟ ᱵᱚᱞᱮ, ᱚᱸᱰᱮ ᱫᱚ ᱠᱤᱪᱮᱱ ᱠᱚ ᱡᱚᱛᱚ ᱢᱮᱱᱟᱜᱼᱟ᱾ ᱵᱟᱠᱚ ᱡᱩᱛ ᱥᱟᱹᱛ ᱠᱟᱫᱟ, ᱱᱚᱜᱼᱚᱭ ᱡᱩᱛ ᱥᱟᱹᱛ ᱟᱠᱚ ᱱᱟᱦᱟᱜ ᱚᱱᱠᱟ᱾ ᱟᱨ ᱱᱚᱜᱼᱚᱭ ᱚᱸᱰᱮ ᱢᱮᱥᱤᱱ, ᱱᱚᱜᱼᱚᱭ ᱱᱚᱣᱟ ᱢᱮᱥᱤᱱ ᱜᱤᱧ ᱤᱫᱤᱭᱟ ᱟᱨ ᱱᱚᱣᱟᱛᱮ ᱜᱮᱫ ᱥᱟᱯᱷᱟᱭ ᱦᱩᱭᱩᱜᱼᱟ᱾ ᱚᱸᱰᱮ ᱟᱹᱪᱩᱨᱚᱜᱼᱟ ᱥᱴᱟᱨᱴ ᱞᱮᱠᱷᱟᱡ ᱱᱚᱣᱟ᱾ ᱯᱮ ᱧᱮᱞᱮᱫ ᱠᱟᱱ ᱜᱮᱭᱟ᱾ ᱟᱨ ᱛᱮᱦᱮᱧᱟᱜ ᱢᱳᱥᱚᱢ ᱫᱚ ᱟᱹᱰᱤ ᱢᱚᱡᱽ ᱜᱮᱭᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚᱭ ᱨᱤᱢᱤᱞ ᱵᱟᱲᱟ ᱠᱟᱫᱟᱭ ᱯᱩᱨᱟᱹ᱾ ᱱᱚᱜᱼᱚᱭ ᱢᱤᱫ ᱜᱷᱟᱹᱲᱤ ᱜᱷᱟᱹᱲᱤ ᱛᱮ ᱫᱟᱜ ᱦᱤᱡᱩᱜ ᱠᱟᱱᱟ, ᱟᱨᱦᱚᱸ ᱟᱹᱥᱩᱲ ᱫᱟ᱾ ᱱᱚᱜᱼᱚ ᱱᱚᱝᱠᱟ ᱯᱮ ᱧᱮᱞᱮᱫ ᱠᱟᱱ ᱜᱮᱭᱟ᱾ ᱟᱨ ᱯᱷᱟᱭᱱᱟᱞᱤ ᱜᱟᱛᱮ ᱠᱚ, ᱱᱚᱜᱼᱚᱭ ᱱᱚᱰᱮ ᱢᱮᱥᱤᱱ ᱤᱧ ᱟᱹᱜᱩ ᱠᱮᱫᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚᱭ ᱯᱮᱴᱨᱳᱞ, ᱱᱚᱣᱟ ᱯᱮᱴᱨᱳᱞ ᱱᱚᱰᱮᱧ, ᱱᱚᱣᱟ ᱴᱮᱝᱠᱤ ᱨᱮ ᱱᱚᱰᱮᱧ ᱫᱩᱞᱟ, ᱱᱚᱣᱟ ᱥᱩᱱᱩᱢ ᱴᱮᱝᱠᱤ᱾ ᱟᱨ ᱯᱷᱩᱞ ᱯᱮᱴ ᱠᱚ ᱢᱮᱱᱟᱜᱼᱟ, ᱚᱱᱟ ᱦᱚᱨᱚᱜ ᱦᱩᱭᱩᱜᱼᱟ᱾ ᱱᱚᱜᱼᱚᱭ ᱱᱚᱜᱼᱚ ᱱᱚᱝᱠᱟ᱾ ᱟᱨ ᱵᱮᱞ ᱢᱮᱱᱟᱜᱼᱟ, ᱱᱚᱜᱼᱚᱭ ᱵᱮᱞ ᱦᱚᱸ ᱦᱚᱨᱚᱜ ᱦᱩᱭᱩᱜᱼᱟ᱾ ᱟᱨ ᱱᱚᱜᱼᱚᱭ ᱥᱩᱱᱩᱢ ᱢᱮᱱᱟᱜᱼᱟ ᱡᱮᱨᱠᱤᱱ ᱨᱮ, ᱱᱚᱜᱼᱚᱭ ᱯᱮᱴᱨᱳᱞ ᱟᱹᱜᱩ ᱦᱩᱭ ᱠᱟᱱᱟ᱾ ᱟᱨ ᱱᱚᱜᱼᱚᱭ ᱚᱸᱰᱮ 1 ᱞᱤᱴᱟᱨ, ᱟᱨ ᱱᱚᱜᱼᱚᱭ ᱜᱟᱹᱢᱵᱩᱨ, ᱱᱚᱣᱟ ᱠᱚ ᱡᱚᱛᱚ ᱦᱚᱨᱚᱜ ᱦᱩᱭᱩᱜᱼᱟ᱾ ᱛᱚ ᱴᱷᱤᱠ ᱜᱮᱭᱟ, ᱱᱤᱛᱚᱜ ᱤᱧ ᱥᱟᱯᱲᱟᱣ ᱞᱮᱱ ᱜᱮ᱾ ᱟᱨ ᱢᱚᱡᱽ ᱛᱮ ᱵᱟᱝ ᱥᱟᱯᱲᱟᱣ ᱞᱮᱱ ᱠᱷᱟᱡ, ᱚᱱᱟ ᱜᱮᱫ ᱥᱚᱢᱚᱭ ᱚᱱᱟ ᱜᱷᱟᱥ ᱠᱚ ᱢᱮᱫ ᱠᱚᱨᱮ ᱯᱟᱹᱥᱤᱨᱚᱜᱼᱟ, ᱡᱚᱛᱚ ᱪᱟᱥᱢᱟ ᱠᱚ ᱢᱮᱱᱟᱜᱼᱟ, ᱚᱱᱟ ᱠᱚ ᱞᱟᱜᱟᱣ ᱦᱩᱭᱩᱜᱼᱟ᱾ ᱛᱚ ᱴᱷᱤᱠ ᱜᱮᱭᱟ, ᱥᱟᱯᱲᱟᱣ ᱨᱮᱰᱤ ᱞᱮᱱ ᱜᱤᱧ᱾ ᱟᱨ ᱯᱷᱟᱭᱱᱟᱞᱤ ᱜᱟᱛᱮ ᱠᱚ, ᱱᱚᱜᱼᱚᱭ ᱥᱟᱯᱲᱟᱣ ᱨᱮᱰᱤ ᱦᱩᱭᱱᱟ᱾ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱱᱚᱜᱼᱚᱭ ᱵᱮᱞ ᱠᱚ ᱡᱚᱛᱚᱧ ᱞᱟᱜᱟᱣ ᱠᱮᱫᱟ᱾ ᱟᱨ ᱱᱚᱜᱼᱚᱭ ᱡᱚᱛᱚᱧ ᱦᱚᱨᱚᱜ ᱠᱮᱫᱟ ᱚᱱᱟ ᱜᱟᱹᱢᱵᱩᱴ ᱠᱚ, ᱱᱚᱜᱼᱚ ᱱᱚᱝᱠᱟ᱾ ᱱᱚᱜᱼᱚᱭ ᱟᱨ ᱱᱤᱛᱚᱜ ᱱᱚᱜᱼᱚᱭ ᱯᱮ ᱧᱮᱞᱮᱫ ᱠᱟᱱ ᱜᱮᱭᱟ ᱚᱸᱰᱮ ᱪᱟᱥᱢᱟ, ᱪᱟᱥᱢᱟ ᱱᱚᱜᱼᱚᱭ, ᱱᱚᱣᱟ ᱪᱟᱥᱢᱟ ᱤᱧ ᱫᱚᱧ ᱦᱚᱨᱚᱜᱟ ᱚᱸᱰᱮ ᱢᱮᱫᱦᱟ ᱨᱮ᱾ ᱟᱨ ᱛᱟᱭᱚᱢ ᱛᱮ ᱢᱮᱥᱤᱱ ᱥᱴᱟᱨᱴ ᱦᱩᱭᱩᱜᱼᱟ ᱟᱨ ᱱᱚᱸᱰᱮ ᱜᱚᱜ ᱦᱩᱭᱩᱜᱼᱟ᱾ ᱱᱚᱜᱼᱚᱭ ᱱᱚᱸᱰᱮ ᱢᱮᱱᱟᱜᱼᱟ ᱟᱹᱰᱤ ᱢᱚᱡᱽ ᱞᱟᱜᱟᱣᱟᱜ᱾ ᱟᱨ ᱛᱟᱭᱚᱢ ᱛᱮᱫᱚ ᱜᱷᱟᱥ ᱤᱧ ᱜᱮᱫ ᱥᱟᱯᱷᱟᱭᱟ᱾ ᱟᱫᱚ ᱜᱮᱫ ᱥᱚᱢᱚᱭ ᱫᱚ ᱵᱟᱹᱧ ᱧᱮᱞ ᱦᱚᱪᱚ ᱫᱟᱲᱮᱭᱟᱯᱮᱭᱟ, ᱪᱮᱫᱟᱜ ᱡᱮ ᱠᱮᱢᱮᱨᱟ ᱢᱮᱱ ᱦᱚᱸ ᱵᱟᱹᱱᱩᱜ ᱠᱚᱣᱟ᱾ ᱛᱚ ᱛᱟᱭᱚᱢ ᱛᱮᱧ ᱧᱮᱞ ᱦᱚᱪᱚ ᱯᱮᱭᱟ ᱜᱮᱫ ᱥᱟᱯᱷᱟ ᱠᱟᱛᱮ᱾ ᱛᱚ ᱴᱷᱤᱠ ᱜᱮᱭᱟ, ᱱᱤᱛᱚᱜ ᱜᱷᱟᱥ ᱤᱧ ᱜᱮᱫ ᱤᱧ ᱮᱦᱚᱵ ᱮᱱ ᱜᱮ᱾ ᱟᱨ ᱯᱷᱟᱭᱱᱟᱞᱤ ᱜᱟᱛᱮ ᱠᱚ, ᱱᱚᱜᱼᱚ ᱱᱚᱝᱠᱟ ᱜᱮᱫ ᱥᱟᱯᱷᱟ ᱦᱩᱭᱩᱜ ᱠᱟᱱᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚᱭ ᱱᱚᱣᱟ ᱥᱤᱫᱷᱟᱹ ᱛᱮ ᱦᱟᱸᱰᱮ ᱵᱤᱱ ᱜᱮᱫ ᱤᱫᱤ ᱠᱮᱫᱟ, ᱱᱚᱜᱼᱚ ᱱᱚᱝᱠᱟ᱾ ᱟᱨ ᱱᱚᱣᱟ ᱞᱟᱭᱤᱱ ᱫᱚᱧ ᱜᱮᱫ ᱥᱟᱹᱛ ᱠᱮᱫᱟ᱾ ᱱᱤᱛᱚᱜ ᱱᱚᱣᱟ ᱞᱟᱭᱤᱱ ᱦᱚᱸᱧ ᱜᱮᱫ ᱥᱟᱹᱛ ᱠᱮᱫᱟ ᱚᱱᱛᱮ, ᱱᱚᱜᱼᱚᱭ ᱱᱚᱝᱠᱟᱛᱮ᱾ ᱟᱨ ᱱᱤᱛᱚᱜ ᱫᱚ ᱛᱷᱚᱲᱟ ᱫᱟᱜ ᱧᱩᱧ ᱡᱤᱨᱟᱹᱣ ᱧᱚᱜᱚᱜᱼᱟ ᱢᱤᱫ ᱜᱷᱟᱹᱲᱤᱡ, ᱤᱱᱟᱹᱜ ᱛᱮ ᱢᱮᱥᱤᱱ ᱦᱚᱸ ᱛᱷᱚᱲᱟ ᱜᱟᱱ ᱴᱷᱟᱱᱰᱟ ᱧᱚᱜᱚᱜᱼᱟ᱾ ᱯᱩᱨᱟᱹ ᱜᱚᱨᱚᱢ ᱠᱟᱱᱟ ᱱᱤᱛᱚᱜ᱾ ᱛᱚ ᱴᱷᱤᱠ ᱜᱮᱭᱟ, ᱫᱟᱜ ᱠᱚᱧ ᱧᱩ ᱵᱟᱲᱟ ᱠᱟᱜ ᱞᱮᱜᱮ᱾ ᱟᱨ ᱯᱷᱟᱭᱱᱟᱞᱤ ᱜᱟᱛᱮ ᱠᱚ, ᱱᱚᱜᱼᱚᱭ ᱱᱤᱛᱚᱜ ᱯᱩᱨᱟᱹ ᱫᱟᱜ ᱮᱦᱚᱵ ᱠᱟᱫᱟ᱾ ᱱᱚᱜᱼᱚᱭ ᱚᱱᱟᱛᱮ ᱜᱷᱟᱥ ᱜᱮᱫ ᱦᱚᱸ ᱱᱚᱜᱼᱚᱭ ᱤᱧ ᱵᱷᱟᱜᱟᱣ ᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱫᱟᱜ ᱠᱚ ᱯᱮᱨᱮᱡ ᱠᱟᱱᱟ ᱚᱱᱠᱟᱛᱮ᱾ ᱱᱚᱜᱼᱚᱭ ᱟᱨ ᱱᱚᱛᱮ ᱫᱚ ᱱᱚᱜᱼᱚᱭ ᱜᱩᱣᱟᱹ ᱵᱟᱜᱟᱱ ᱠᱟᱱᱟ ᱱᱟᱦᱟᱜ᱾ ᱟᱨ ᱱᱚᱣᱟ ᱥᱤᱫᱷᱟᱹ ᱫᱚ ᱱᱚᱜᱼᱚᱭ ᱱᱤᱢᱩ ᱵᱟᱜᱟᱱ ᱪᱟᱞᱟᱣᱱᱟ, ᱱᱤᱢᱩ ᱵᱟᱜᱟᱱ ᱞᱟᱭᱤᱱ ᱦᱟᱱᱮ᱾ ᱟᱨ ᱱᱚᱜᱼᱚᱭ ᱚᱸᱰᱮ ᱢᱮᱥᱤᱱᱤᱧ ᱫᱚᱦᱚ ᱠᱟᱫᱟ᱾ ᱱᱚᱜᱼᱚᱭ ᱟᱹᱰᱤ ᱫᱟᱜ, ᱚᱱᱟᱛᱮ ᱛᱷᱚᱲᱟᱧ ᱡᱤᱨᱟᱹᱣ ᱮᱱᱟ ᱱᱤᱛᱚᱜ ᱫᱟᱜ ᱤᱭᱟᱹᱛᱮ᱾ ᱟᱨ ᱡᱩᱫᱤ ᱫᱟᱜ ᱟᱹᱥᱩᱲ ᱠᱷᱟᱡ ᱫᱚ ᱱᱤᱛᱚᱜ ᱦᱟᱸᱜ ᱤᱧ ᱮᱦᱚᱵᱚᱜᱼᱟ ᱱᱟᱦᱟᱜ, ᱛᱷᱚᱲᱟ ᱵᱟᱹᱧ ᱥᱟᱹᱛ ᱠᱟᱫᱟ᱾ ᱟᱨ ᱱᱤᱛᱚᱜ ᱫᱟᱜ ᱟᱹᱥᱩᱲ ᱞᱟᱹᱜᱤᱫ ᱚᱱᱟᱜᱮ ᱱᱤᱛᱚᱜ ᱤᱧ ᱠᱚᱭᱚᱜ ᱠᱟᱫᱟ᱾ ᱟᱨ ᱱᱚᱜᱼᱚᱭ ᱱᱚᱛᱮ ᱵᱟᱜᱟᱱ ᱢᱟ, ᱱᱚᱜᱼᱚᱭ ᱱᱚᱛᱮ, ᱱᱚᱜᱼᱚᱭ ᱠᱟᱭᱨᱟ, ᱱᱤᱢᱩ, ᱯᱚᱯᱤᱛᱟ ᱠᱚ, ᱚᱱᱮ ᱡᱚ᱾ ᱟᱨ ᱜᱟᱛᱮ ᱠᱚ, ᱱᱚᱜᱼᱚᱭ ᱯᱮ ᱧᱮᱞᱮᱫ ᱠᱟᱱ ᱜᱮᱭᱟ, ᱱᱚᱜᱼᱚᱭ ᱱᱚᱝᱠᱟᱱᱟᱜ ᱜᱮᱫ ᱥᱟᱯᱷᱟ ᱦᱩᱭᱱᱟ᱾ ᱱᱚᱜᱼᱚᱭ ᱯᱮ ᱧᱮᱞᱮᱫ ᱠᱟᱱ ᱜᱮᱭᱟ ᱜᱷᱟᱥ, ᱱᱚᱜᱼᱚᱭ ᱱᱚᱝᱠᱟᱧ ᱜᱮᱫ ᱠᱟᱫᱟ᱾ ᱱᱚᱜᱼᱚᱭ ᱯᱩᱨᱟᱹ ᱜᱷᱟᱥ ᱛᱟᱦᱮᱸ ᱠᱟᱱᱟ, ᱜᱷᱟᱥ ᱜᱟᱡᱟᱲ, ᱟᱨ ᱜᱚᱴᱟᱧ ᱜᱮᱫ ᱥᱟᱯᱷᱟ ᱠᱮᱫᱟ ᱱᱚᱜᱼᱚᱭ ᱱᱚᱝᱠᱟ᱾ ᱟᱨ ᱱᱚᱣᱟ ᱱᱟᱠᱷᱟ ᱫᱚ ᱱᱚᱜᱼᱚᱭ ᱱᱟᱦᱟᱜ ᱜᱷᱟᱸᱜᱽᱨᱟ ᱟᱨ ᱥᱟᱹᱯᱨᱤᱧ ᱨᱚᱦᱚᱭ ᱠᱟᱫᱟ᱾ ᱱᱚᱜᱼᱚᱭ ᱠᱟᱹᱴᱤᱡ ᱠᱟᱹᱴᱤᱡ ᱫᱟᱨᱮ, ᱮᱠᱮᱱ ᱠᱚᱞᱚᱢ ᱵᱟᱞᱟ ᱠᱟᱱᱟ᱾ ᱱᱚᱜᱼᱚ ᱱᱚᱝᱠᱟ ᱱᱚᱣᱟ ᱮᱨᱤᱭᱟ ᱫᱚ ᱯᱩᱨᱟᱹ ᱤᱭᱟᱹ ᱜᱮ ᱢᱮᱱᱟᱜᱼᱟ, ᱮᱠᱮᱱ ᱥᱟᱹᱯᱨᱤ᱾ ᱱᱚᱜᱼᱚᱭ ᱧᱮᱞᱚᱜ ᱠᱟᱱ᱾ ᱟᱨ ᱱᱚᱛᱮ ᱫᱚ ᱠᱟᱭᱨᱟ ᱵᱟᱜᱟᱱ ᱢᱮᱱᱟᱜᱼᱟ ᱦᱟᱸᱜ, ᱱᱚᱜᱼᱚᱭ ᱫᱚ ᱠᱟᱭᱨᱟ ᱵᱟᱜᱟᱱ᱾ ᱱᱚᱝᱠᱟ᱾ ᱟᱨ ᱱᱚᱛᱮ ᱫᱚ ᱱᱟᱹᱨᱤᱭᱟᱹᱲ ᱵᱟᱜᱟᱱ ᱢᱮᱱᱟᱜᱼᱟ ᱦᱟᱸᱜ᱾ ᱱᱮ᱾ ᱟᱨ ᱯᱩᱨᱟᱹ ᱱᱟᱦᱟᱜ ᱱᱤᱛᱚᱜ ᱫᱚ ᱯᱩᱨᱟᱹᱧ ᱜᱮᱫ ᱥᱟᱯᱷᱟ ᱠᱮᱫᱟ ᱱᱚᱝᱠᱟᱛᱮ᱾ ᱟᱨ ᱵᱟᱨ ᱯᱮ ᱫᱤᱱ ᱵᱟᱫ ᱥᱤᱛᱩᱝ ᱠᱷᱟᱡ ᱫᱚ ᱱᱟᱦᱟᱜ ᱨᱟᱱᱤᱧ ᱯᱚᱪᱚᱨᱟᱜᱼᱟ ᱱᱟᱦᱟᱜ, ᱟᱨ ᱱᱟᱦᱟᱜ ᱟᱨᱦᱚᱸ ᱜᱚᱡ ᱪᱟᱵᱟᱜᱼᱟ᱾ ᱟᱨ ᱱᱚᱜᱼᱚᱭ ᱯᱮ ᱧᱮᱞᱮᱫ ᱜᱮᱭᱟ ᱱᱚᱛᱮ ᱤᱧ ᱛᱟᱭᱚᱢ ᱥᱮᱫ ᱱᱚᱜᱼᱚᱭ ᱵᱟᱜᱟᱱ, ᱱᱚᱜᱼᱚᱭ᱾ ᱯᱷᱟᱭᱱᱮᱞᱤ ᱟᱨ ᱱᱤᱛᱚᱜ ᱫᱚ ᱱᱟᱦᱟᱜ ᱱᱚᱜᱼᱚᱭ ᱠᱟᱹᱢᱤ ᱵᱷᱟᱜᱟᱣ ᱦᱩᱭᱱᱟ᱾ ᱟᱨ ᱱᱤᱛᱚᱜ ᱫᱚ ᱚᱲᱟᱜ ᱥᱮᱫ ᱪᱟᱞᱟᱣ ᱦᱩᱭᱩᱜᱼᱟ, ᱨᱩᱢ ᱛᱮ᱾ ᱟᱨ ᱱᱤᱛᱚᱜ ᱫᱟᱜ ᱦᱚᱸ ᱟᱹᱥᱩᱲ ᱠᱮᱫᱟ, ᱮᱱᱟᱱ ᱢᱟ ᱠᱟᱡᱟᱠ ᱫᱟᱜ ᱮᱫ ᱠᱟᱱ ᱛᱟᱦᱮᱱᱟ, ᱚᱱᱟᱛᱮ ᱛᱷᱚᱲᱟ ᱜᱟᱱᱤᱧ ᱡᱤᱨᱟᱹᱣ ᱧᱚᱜ ᱞᱮᱱᱟ᱾ ᱟᱨ ᱱᱚᱜᱼᱚᱭ ᱱᱚᱝᱠᱟ ᱟᱢᱨᱩᱫ ᱯᱮ ᱧᱮᱞᱮᱫ ᱠᱟᱱ ᱜᱮᱭᱟ, ᱛᱤᱱᱟᱹᱜ ᱞᱟᱹᱴᱩ ᱞᱟᱹᱴᱩ ᱡᱚ ᱠᱟᱱᱟ᱾ ᱱᱚᱜᱼᱚᱭ ᱡᱚ ᱧᱮᱞ ᱛᱟᱵᱚᱱ ᱯᱮ, ᱪᱮᱫ ᱞᱮᱠᱟ ᱠᱟᱹᱴᱤᱡ ᱠᱟᱹᱴᱤᱡ ᱫᱟᱨᱮ ᱟᱨ ᱡᱚ ᱠᱟᱡᱟᱠ᱾ ᱦᱟᱱᱮ ᱦᱟᱱᱠᱟ ᱞᱟᱜᱽ ᱵᱷᱟᱜᱽ ᱢᱤᱫ ᱢᱚᱠᱟ ᱟᱫᱷᱟ ᱜᱟᱱ ᱠᱟᱛᱮᱫ ᱫᱟᱨᱮ ᱢᱮᱱᱟᱜᱼᱟ, ᱟᱫᱚᱢᱟᱜ ᱫᱚ ᱢᱤᱫ ᱢᱚᱠᱟ ᱜᱟᱱ ᱜᱮ, ᱟᱨ ᱡᱚ ᱫᱚ ᱠᱟᱡᱟᱠ ᱡᱚ ᱠᱟᱱᱟ ᱱᱚᱜᱼᱚᱭ᱾ ᱱᱚᱜᱼᱚ ᱱᱚᱝᱠᱟ ᱟᱫᱚᱢᱟᱜ ᱱᱚᱜᱼᱚᱭ ᱵᱤᱞᱤᱜ ᱠᱟᱱᱟ ᱦᱟᱸᱜ, ᱮᱦᱚᱵ ᱮᱱᱟ ᱵᱤᱞᱤ, ᱟᱹᱠᱷᱨᱤᱧ ᱵᱟᱲᱟ ᱦᱩᱭᱱᱟ᱾ ᱱᱚᱜᱼᱚ ᱱᱚᱝᱠᱟ᱾ ᱱᱚᱜᱼᱚ ᱱᱚᱝᱠᱟ᱾ ᱱᱚᱣᱟ ᱫᱚ ᱠᱟᱭᱰᱤ ᱵᱟᱲᱟᱣ ᱠᱟᱱᱟ᱾ ᱱᱚᱣᱟ ᱫᱚ ᱤᱫᱤ ᱦᱩᱭᱩᱜᱼᱟ, ᱜᱚᱫ ᱦᱩᱭᱩᱜᱼᱟ, ᱡᱚᱢ ᱦᱩᱭᱩᱜᱼᱟ ᱟᱯᱱᱟᱨ ᱜᱮ᱾ ᱱᱚᱜᱼᱚᱭ᱾ ᱱᱚᱜᱼᱚ ᱱᱚᱝᱠᱟ ᱜᱚᱴᱟ ᱜᱮ ᱟᱢᱨᱤᱛ ᱵᱟᱜᱟᱱ, ᱯᱩᱨᱟᱹ ᱜᱚᱴᱟᱧ ᱥᱟᱯᱷᱟ ᱯᱩᱨᱟᱹᱣ ᱠᱮᱫᱟ ᱜᱷᱟᱥ ᱱᱚᱜᱼᱚᱭ᱾ ᱟᱨ ᱱᱤᱛᱚᱜ ᱱᱟᱦᱟᱜ ᱟᱹᱭᱩᱵᱚᱜ ᱚᱠᱛᱚ ᱠᱟᱱᱟ ᱱᱟᱦᱟᱜ, ᱠᱟᱹᱦᱩ ᱠᱚᱦᱚᱸ ᱠᱟᱡᱟᱠ ᱠᱚ ᱨᱟᱜ ᱮᱫᱟ᱾ ᱱᱚᱜᱼᱚ ᱱᱚᱝᱠᱟ ᱱᱟᱦᱟᱜ ᱡᱚ ᱵᱟᱲᱟᱣ ᱠᱟᱱᱟ᱾ ᱟᱫᱚᱢ ᱫᱚ ᱡᱚ ᱞᱟᱰᱮ ᱩᱛᱟᱹᱨ ᱠᱟᱱᱟ, ᱦᱟᱱᱮ ᱦᱟᱸᱰᱮ ᱢᱤᱫᱴᱮᱡ ᱫᱚ ᱦᱟᱱᱮ ᱡᱚ ᱞᱟᱰᱮ ᱠᱟᱱᱟ᱾ ᱟᱨ ᱱᱚᱜᱼᱚᱭ ᱱᱚᱝᱠᱟᱱᱟᱜ ᱧᱮᱞᱚᱜ ᱠᱟᱱᱟ ᱵᱟᱦᱨᱮ ᱠᱷᱚᱡ ᱫᱚ᱾ ᱱᱤᱛᱚᱜ ᱫᱚ ᱵᱟᱜᱟᱱ ᱠᱷᱚᱡ ᱫᱚ ᱵᱟᱦᱨᱮᱧ ᱩᱰᱩᱠ ᱱᱟ ᱦᱟᱸᱜ, ᱱᱚᱜᱼᱚ ᱱᱚᱝᱠᱟ᱾ ᱟᱨ ᱨᱤᱢᱤᱞ ᱯᱮ ᱧᱮᱞᱮᱫ ᱠᱟᱱ ᱜᱮᱭᱟ ᱚᱠᱟ ᱞᱮᱠᱟ, ᱦᱟᱹᱱᱤ ᱢᱤᱫᱴᱮᱡ ᱠᱟᱹᱦᱩᱭ ᱩᱰᱟᱹᱜ ᱠᱟᱱᱟ ᱦᱟᱹᱱᱤ᱾ ᱱᱚᱜᱼᱚ ᱱᱚᱝᱠᱟ ᱱᱤᱛ ᱜᱮ ᱫᱟᱜ ᱟᱹᱥᱩᱲ ᱠᱟᱫ ᱛᱮ ᱱᱚᱜᱼᱚ ᱱᱚᱝᱠᱟ ᱠᱟᱞᱟ ᱠᱟᱞᱟ ᱯᱩᱨᱟᱹ ᱦᱮᱸᱫᱮ ᱜᱮ ᱧᱮᱞᱚᱜ ᱠᱟᱱᱟ᱾ ᱱᱚᱣᱟ ᱫᱚ ᱠᱩᱫ ᱫᱟᱨᱮ ᱠᱟᱱᱟ, ᱱᱚᱜᱼᱚ ᱱᱚᱣᱟ ᱫᱚ ᱱᱚᱜᱼᱚᱭ ᱠᱩᱫ ᱫᱟᱨᱮ᱾ ᱟᱨ ᱱᱚᱛᱮ ᱫᱚ ᱱᱚᱜᱼᱚᱭ ᱠᱚᱞᱚᱢ ᱩᱞ ᱢᱮᱱᱟᱜᱼᱟ ᱠᱟᱹᱴᱤᱡ ᱠᱟᱹᱴᱤᱡ, ᱠᱟᱡᱟᱠ ᱡᱚ ᱞᱮᱱᱟ ᱱᱮᱥ ᱱᱚᱣᱟ, ᱦᱟᱱᱮ ᱦᱟᱱᱛᱮ ᱦᱟᱱᱮ᱾ ᱟᱨ ᱚᱸᱰᱮ ᱫᱚ ᱱᱚᱜᱼᱚ ᱱᱟ ᱠᱩᱫ ᱢᱤᱫᱴᱮᱡ ᱢᱮᱱᱟᱜᱼᱟ, ᱱᱚᱣᱟ ᱫᱚ ᱯᱩᱸᱰ ᱜᱮ ᱵᱤᱞᱤᱜᱼᱟ ᱱᱚᱣᱟ ᱫᱟᱨᱮ ᱫᱚ᱾ ᱯᱷᱟᱭᱱᱟᱞᱤ ᱜᱟᱛᱮ ᱠᱚ, ᱢᱟ ᱛᱮᱦᱮᱧᱟᱜ ᱵᱞᱚᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱛᱚ ᱵᱞᱚᱜ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱯᱮ ᱱᱟᱦᱟᱜ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱦᱚᱸ ᱞᱟᱭᱤᱠ ᱯᱮ ᱱᱟᱦᱟᱜ, ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱢᱟ ᱛᱚᱵᱮ ᱢᱩᱪᱟᱹᱫ ᱨᱮ ᱡᱚᱛᱚ ᱠᱚ ᱡᱚᱦᱟᱨ ᱜᱮ᱾